ᱮ ᱵᱟᱭᱥᱚ, ᱛᱤᱱᱟᱹᱜ ᱱᱚᱰᱮ ᱯᱷᱤᱞᱢ ᱥᱩᱴᱤᱝ ᱞᱮᱠᱟ ᱵᱩᱡᱷᱟᱹᱜ ᱠᱟᱱᱟ ᱥᱮ ᱵᱟᱝ? ᱦᱤᱨᱳᱭᱤᱱ᱾ ᱟᱞᱮ ᱫᱚ ᱥᱟᱭᱤᱰ ᱦᱤᱨᱳᱭᱤᱱ᱾ ᱠᱟᱱᱟ ᱵᱩᱡᱷᱟᱹ ᱢᱟ ᱞᱟᱹᱜᱤᱫ ᱥᱮ ᱵᱟᱝ? ᱟᱹᱰᱤ ᱰᱷᱮᱨ ᱦᱩᱭᱮᱱᱟ, ᱦᱮᱸ, ᱱᱤᱱᱟᱹᱜ ᱨᱮᱜᱮ ᱵᱚᱱ ᱢᱩᱪᱟᱹᱫ ᱠᱟᱜᱼᱟ ᱱᱚᱣᱟ ᱫᱚ᱾ ᱳᱠᱮ᱾ ᱟᱞᱚ ᱯᱮ ᱪᱟᱞᱟᱜᱼᱟ, ᱟᱞᱚ ᱯᱮ ᱪᱟᱞᱟᱜᱼᱟ᱾ ᱵᱟᱵᱟ, ᱩᱱᱟᱹᱜ ᱰᱷᱮᱨ ᱥᱚᱭᱱᱚ ᱫᱚᱲᱚ᱾ ᱟᱫᱚ ᱦᱮᱡ ᱦᱚᱪᱚᱣᱟᱱ ᱠᱚ ᱪᱮᱫ ᱦᱚᱸ ᱵᱟᱝᱟ᱾ ᱟᱫᱚ ᱚᱸᱰᱮ ᱵᱚᱱ ᱪᱟᱞᱟᱜᱼᱟ᱾ ᱦᱳᱭ, ᱦᱮᱡ ᱦᱚᱪᱚᱣᱟᱱ ᱠᱚ ᱪᱮᱫ ᱦᱚᱸ ᱵᱟᱝᱟ᱾ ᱧᱮᱞ ᱦᱚᱪᱚᱣᱟᱱ ᱠᱚ ᱟᱨ ᱪᱮᱫ ᱠᱟᱱᱟ ᱠᱤᱱ? ᱠᱩᱞᱤ ᱨᱮ ᱪᱮᱫ ᱥᱟᱢᱵᱟᱣ ᱠᱟᱜᱼᱟ ᱯᱩᱭᱥᱟᱹ? ᱮᱭ, ᱱᱚᱣᱟ ᱢᱳᱵᱟᱭᱤᱞ ᱧᱩᱨᱩᱜᱼᱟ᱾ ᱟᱭᱳ ᱢᱮᱱᱟ, "ᱚᱠᱟᱨᱮ ᱤᱧ ᱫᱚ ᱵᱟᱹᱧ ᱡᱚᱦᱟᱨᱟ?" ᱟᱫᱚ ᱢᱮᱞᱚᱫ ᱦᱚᱴᱚ ᱟᱯᱮ ᱠᱟᱱᱟ, ᱚᱱᱠᱟ ᱜᱚᱫᱮᱜᱼᱟ᱾ ᱤᱥ, ᱤᱥ, ᱟᱨᱮ ᱱᱚᱝᱠᱟ ᱜᱚᱫ ᱮᱱᱟ᱾ ᱮᱭ, ᱵᱚᱛᱚᱨ ᱦᱚᱪᱚᱧ ᱠᱟᱱᱟᱢ᱾ ᱥᱟᱱᱟᱢ ᱠᱚᱜᱮ ᱡᱚᱦᱟᱨ᱾ ᱛᱮᱦᱮᱧ ᱟᱨ ᱢᱤᱫᱴᱟᱝ ᱱᱟᱣᱟ ᱵᱷᱤᱰᱤᱭᱳ ᱞᱤᱧ ᱥᱟᱹᱜᱩᱱ ᱫᱟᱨᱟᱢ ᱯᱮ᱾ ᱟᱥᱚᱜ ᱠᱟᱹᱱᱟᱹᱧ ᱢᱚᱡᱽ ᱨᱮᱜᱮ ᱢᱮᱱᱟᱜ ᱠᱟᱜ ᱯᱮᱭᱟ ᱟᱨ ᱤᱧ ᱦᱚᱸ ᱯᱩᱨᱟᱹ ᱢᱚᱡᱽ ᱨᱮᱜᱮ ᱢᱮᱱᱟᱜ ᱠᱟᱜ᱾ ᱟᱨ ᱛᱮᱦᱮᱧ ᱦᱚᱸ ᱛᱟᱵᱚᱱ ᱦᱚᱞᱟ ᱞᱮᱠᱟ ᱜᱮ ᱫᱟᱜ ᱠᱮᱜᱼᱟᱭ᱾ ᱟᱨ ᱢᱤᱫᱴᱟᱝ ᱠᱟᱛᱷᱟᱧ ᱞᱟᱹᱭ ᱟᱯᱮ ᱠᱟᱱᱟ, ᱦᱳᱭ, ᱢᱤᱫᱴᱟᱝ ᱵᱞᱟᱣᱩᱡᱽ ᱥᱤᱞᱟᱹᱭ ᱥᱤᱞᱟᱹᱭ ᱛᱮᱜᱮ 3-4 ᱜᱷᱚᱱᱴᱟ ᱠᱚᱴᱟᱣᱮᱱᱟ ᱢᱤᱫᱴᱟᱝ ᱵᱞᱟᱣᱩᱡᱽ ᱥᱤᱞᱟᱹᱭ ᱨᱮᱜᱮ᱾ ᱪᱮᱫ ᱠᱷᱟᱹᱛᱤᱨ ᱞᱟᱹᱭ ᱟᱯᱮᱧ? ᱪᱷᱤ, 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 ᱪᱷᱤ᱾ ᱩᱱᱠᱩ, ᱪᱷᱤ, ᱵᱚᱭᱦᱟ ᱠᱚ ᱵᱟᱹᱧ ᱫᱮᱠᱷᱟᱣ ᱟᱯᱮ ᱠᱟᱱᱟ᱾ ᱟᱹᱰᱤ ᱵᱟᱹᱲᱛᱤ ᱠᱚ ᱧᱮᱞᱚᱜ ᱠᱟᱱᱟ, ᱱᱟᱥᱮ ᱱᱟᱥᱮ ᱦᱚᱸ ᱵᱟᱹᱧ ᱫᱮᱠᱷᱟᱣ ᱟᱯᱮᱭᱟ᱾ ᱚᱱᱟ ᱫᱚᱧ ᱟᱹᱠᱷᱨᱤᱧ ᱞᱟᱹᱜᱤᱫ᱾ ᱦᱳᱭ, ᱱᱚᱜᱼᱚᱭ ᱱᱤᱡ, ᱦᱟᱯᱮ, ᱦᱟᱯᱮ, ᱠᱟᱛᱷᱟ ᱞᱟᱝ ᱦᱟᱸᱜ᱾ ᱱᱚᱜᱼᱚᱭ ᱱᱤᱡ ᱛᱟᱞᱮ, ᱤᱧ ᱫᱚ ᱵᱟᱹᱧ ᱯᱤᱴᱷᱟᱹᱭᱟ, ᱤᱧ ᱫᱚ ᱵᱟᱹᱧ ᱯᱤᱴᱷᱟᱹᱭᱟ, ᱵᱟᱹᱦᱩᱭ ᱯᱤᱴᱷᱟᱹᱭᱟ ᱱᱟᱦᱟᱜ, ᱵᱟᱹᱦᱩ᱾ ᱵᱟᱹᱦᱩ ᱠᱟᱹᱴᱤᱡ ᱩᱱᱤ ᱟᱵᱚᱭᱤᱡ ᱫᱤᱱ ᱜᱮ ᱞᱟᱹᱭᱟ, ᱯᱨᱚᱛᱮᱠ ᱵᱷᱤᱰᱤᱭᱳ ᱨᱮ ᱞᱟᱹᱭᱟᱭ, "ᱤᱧ ᱫᱚ ᱪᱚᱨᱚᱠ ᱫᱚ ᱵᱟᱹᱧ ᱧᱮᱞᱚᱜ ᱠᱟᱱᱟ, ᱤᱧ ᱫᱚ ᱟᱞᱚᱢ ᱩᱴᱷᱟᱹᱭᱤᱧᱟ᱾" ᱤᱱᱤ ᱵᱟᱹᱦᱩ ᱱᱟᱦᱟᱜ, ᱩᱱᱤ ᱱᱟᱦᱟᱜ ᱯᱤᱴᱷᱟᱹᱭ ᱛᱟᱵᱚᱱᱟ, ᱩᱱᱤ ᱵᱟᱹᱦᱩ ᱱᱟᱦᱟᱜ ᱯᱤᱴᱷᱟᱹᱭᱟ ᱦᱳᱭ ᱱᱚᱣᱟ ᱛᱟᱞᱮ ᱫᱚ᱾ ᱛᱤᱥᱮᱢ ᱯᱤᱴᱷᱟᱹᱭᱟ? ᱛᱤᱥᱮᱢ ᱯᱤᱴᱷᱟᱹᱭᱟ? ᱜᱟᱯᱟ ᱢᱮᱭᱟᱝ ᱫᱚ, ᱜᱟᱯᱟᱧ ᱪᱟᱞᱟᱜᱼᱟ ᱥᱮ ᱢᱮᱭᱟᱝ ᱤᱧ ᱥᱮᱱᱚᱜᱼᱟ? ᱢᱤᱫᱴᱟᱝ ᱠᱟᱛᱮ ᱫᱚ ᱟᱫᱚᱢ ᱪᱤᱠᱟᱹᱭᱟ? ᱟᱨ ᱵᱟᱨᱭᱟ ᱜᱟᱱᱤᱧ ᱤᱫᱤᱭᱟ ᱟᱨᱦᱚᱸ᱾ ᱟᱫᱚ ᱯᱤᱴᱷᱟᱹ ᱡᱚᱠᱷᱟ ᱫᱚ ᱦᱚᱦᱚᱣᱟᱹᱧ ᱢᱮ ᱛᱚᱵᱮ᱾ ᱦᱳᱭ᱾ ᱟᱨ ᱵᱟᱹᱦᱩ ᱴᱷᱮᱱ ᱟᱵᱚᱣᱟᱜ ᱜᱤᱨᱟᱹ ᱵᱚᱱ ᱛᱚᱞ ᱫᱚᱦᱚ ᱠᱟᱜᱼᱟ, ᱚᱠᱟ ᱦᱤᱞᱳᱜ ᱡᱮ ᱯᱤᱴᱷᱟᱹᱭᱟ, ᱤᱱᱟᱹ ᱦᱤᱞᱳᱜ ᱵᱚᱱ ᱪᱟᱞᱟᱜᱼᱟ ᱟᱨ ᱡᱚᱢᱟᱵᱚᱱ᱾ ᱟᱯᱮ ᱠᱚ ᱱᱟᱜ ᱥᱟᱶᱛᱮᱧ ᱤᱫᱤ ᱯᱮᱜᱮᱭᱟ, ᱤᱧ ᱥᱩᱢᱩᱝ ᱫᱚ ᱵᱟᱝ᱾ ᱤᱧ ᱥᱩᱢᱩᱝ ᱠᱷᱟᱱ ᱫᱚ ᱱᱟᱜ ᱵᱟᱭ ᱤᱢᱟᱹᱧᱟ ᱱᱟᱜ, ᱵᱟᱭ ᱵᱚᱛᱚᱨᱟᱹᱧᱟ ᱱᱟᱜ ᱵᱟᱪᱮ ᱜᱚ᱾ ᱱᱚᱜᱼᱚᱭ ᱛᱟᱞᱮ, ᱦᱳᱭ᱾ ᱯᱷᱩᱞ ᱵᱞᱟᱣᱩᱡᱽ᱾ ᱩᱱ ᱡᱚᱠᱷᱚᱱ ᱫᱚ ᱠᱚᱞᱚᱨ ᱥᱩᱛᱟᱹᱢ ᱵᱟᱝ ᱛᱟᱦᱮᱸ ᱠᱟᱱᱟ᱾ ᱜᱟᱛᱮ ᱠᱚ ᱜᱚᱨᱦᱟ ᱠᱤᱱ ᱧᱟᱢ ᱟᱠᱟᱫ ᱠᱚᱣᱟ᱾ ᱛᱟᱵᱚᱱ ᱵᱟᱹᱦᱩ ᱧᱟᱢ ᱠᱟᱫᱟ᱾ ᱥᱟᱭᱟ ᱫᱚ ᱵᱟᱝ, ᱵᱞᱟᱣᱩᱡᱽ ᱠᱚᱯᱲᱟ ᱜᱮ᱾ ᱢᱚᱴᱟ ᱜᱮ᱾ ᱟᱫᱚ ᱢᱚᱴᱟ ᱫᱚ ᱵᱟᱝ ᱠᱩᱥᱤᱭᱟᱜ ᱟᱢ ᱫᱚ? ᱢᱚᱴᱟᱣᱟᱜ ᱜᱮ᱾ ᱦᱳᱭ ᱛᱚ᱾ ᱢᱟᱱᱮ ᱡᱟᱦᱟᱸ ᱤᱧ ᱠᱚᱯᱲᱟᱧ ᱠᱤᱨᱤᱧ ᱠᱮᱫ ᱡᱚᱛᱚ ᱯᱟᱛᱲᱟ ᱯᱟᱛᱲᱟ ᱯᱟᱲᱟᱣ ᱠᱟᱱᱟ᱾ ᱚᱱᱟᱜᱤᱧ ᱢᱮᱱᱮᱫ, ᱚᱱᱟ ᱫᱚ ᱢᱚᱴᱟ ᱜᱤᱧ ᱵᱩᱡᱷᱟᱹᱣ ᱠᱮᱫᱟ᱾ ᱦᱳᱭ ᱛᱚ᱾ ᱠᱤᱱᱛᱩ ᱯᱩᱨᱟᱹ ᱜᱤᱧ ᱤᱭᱟᱹ ᱠᱟᱜᱼᱟ ᱜᱮᱫ ᱫᱚ᱾ ᱱᱚᱣᱟ ᱜᱤᱧ ᱞᱟᱹᱭᱟ᱾ ᱤᱭᱟᱹ ᱫᱚ ᱯᱤᱴᱷᱟᱹ ᱫᱚ ᱛᱤᱱᱟᱹᱜ ᱮᱢ ᱫᱚᱦᱚᱭᱟ? ᱱᱤᱱᱟᱹᱜ? ᱵᱟᱝᱟ, ᱮᱠᱪᱩᱭᱮᱞᱤ ᱪᱮᱫ, ᱢᱤᱢᱤᱫᱴᱟᱝ ᱦᱚᱲ ᱫᱚᱠᱚ ᱠᱷᱚᱡᱟ ᱯᱩᱨᱟᱹ ᱢᱟᱱᱮ ᱚᱥᱟᱨ ᱫᱷᱟᱨᱟ, ᱟᱨ ᱢᱤᱢᱤᱫᱴᱟᱝ ᱫᱚᱠᱚ ᱠᱷᱚᱡᱟ ᱠᱚ ᱱᱤᱱᱟᱹᱜ᱾ ᱛᱟᱯᱚᱨᱮ ᱢᱟᱱᱮ ᱠᱟᱥᱴᱚᱢᱟᱨ ᱥᱮᱱ ᱠᱷᱚᱱᱟᱜ ᱪᱮᱫ ᱞᱮᱠᱟᱱ ᱨᱤᱭᱟᱠᱥᱚᱱ ᱦᱤᱡᱩᱜ ᱠᱟᱱᱟ, ᱟᱠᱚᱣᱟᱜ ᱰᱤᱢᱟᱱᱰ ᱚᱠᱟ ᱞᱮᱠᱟᱱᱟᱜ ᱦᱤᱡᱩᱜ ᱠᱟᱱᱟ, ᱡᱮ ᱚᱠᱚᱭ ᱠᱚ ᱡᱩᱫᱤ ᱚᱥᱟᱨ ᱵᱟᱞᱟ ᱠᱷᱟᱱ ᱫᱚ ᱚᱥᱟᱨ ᱨᱮᱱᱟᱜ ᱤᱧ ᱫᱚᱦᱚ ᱠᱚᱣᱟ, ᱚᱠᱚᱭ ᱡᱩᱫᱤ ᱱᱟᱱᱦᱟ ᱫᱷᱟᱨᱟ ᱠᱷᱟᱱ ᱫᱚ ᱱᱟᱱᱦᱟᱧ ᱫᱚᱦᱚ ᱠᱚᱣᱟ᱾ ᱟᱫᱚ ᱚᱱᱮ ᱚᱱᱠᱟ᱾ ᱚᱱᱟ ᱢᱟ ᱦᱟᱯ ᱤᱧᱪ ᱠᱷᱚᱱᱟᱜ ᱱᱤᱱᱟᱹᱜ ᱛᱮ ᱱᱟᱦᱟᱜ ᱟᱨᱚ ᱯᱩᱴᱤᱧ ᱞᱟᱜᱟᱣᱟ ᱱᱟᱦᱟᱜ, ᱱᱤᱱᱟᱹᱜ ᱜᱮ, ᱱᱤᱱᱟᱹᱜ ᱱᱟᱦᱟᱜ ᱦᱤᱡᱩᱜᱼᱟ᱾ ᱡᱷᱚᱛᱚ ᱢᱟ ᱵᱟᱠᱚ ᱠᱩᱥᱤᱭᱟᱜᱼᱟ᱾ ᱚᱱᱟ ᱠᱷᱟᱹᱛᱤᱨ᱾ ᱱᱚᱜᱼᱚᱭ ᱜᱟᱛᱮ ᱠᱚ, ᱱᱚᱜᱼᱚ ᱱᱟ ᱥᱤᱞᱟᱹᱭ ᱥᱤᱞᱟᱹᱭ ᱛᱮᱜᱮ ᱛᱮᱦᱮᱧ ᱫᱚ ᱯᱩᱨᱟᱹ ᱫᱤᱱᱚ ᱛᱚᱢᱟᱢ ᱪᱟᱹᱞᱩ ᱠᱟᱱᱟ᱾ ᱪᱮᱫ ᱠᱷᱟᱹᱛᱤᱨ ᱵᱟᱲᱟᱭᱟᱢ? ᱱᱚᱜᱼᱚ ᱱᱚᱰᱮ ᱢᱮᱥᱤᱱ ᱢᱟᱧ ᱫᱚᱦᱚ ᱠᱟᱜᱼᱟ, ᱫᱟᱜᱮᱜᱼᱟ, ᱡᱷᱤᱴᱟᱹᱥᱮᱜᱼᱟ, ᱦᱚᱭᱟᱛᱮ ᱫᱟᱜᱮᱜᱼᱟ, ᱢᱮᱱᱠᱷᱟᱱ ᱫᱚ ᱡᱷᱤᱴᱟᱹᱥᱮᱜᱼᱟ, ᱟᱨ ᱠᱩᱡᱩ ᱠᱩᱡᱩ ᱟᱭᱳ ᱛᱟᱹᱞᱤᱧ ᱛᱩᱞ ᱠᱷᱟᱹᱲᱤ ᱚᱱᱟ ᱵᱷᱤᱛᱨᱤ ᱛᱮ᱾ ᱟᱨ ᱛᱷᱤᱨᱮᱫ ᱠᱷᱟᱱ ᱫᱚ ᱚᱱᱟ ᱵᱷᱤᱛᱨᱤ ᱨᱮᱢᱟ ᱧᱩᱛ ᱜᱮ ᱵᱟᱝ ᱧᱮᱞ ᱧᱟᱢ ᱤᱧ, ᱟᱨ ᱛᱷᱤᱨᱮᱫ ᱠᱷᱟᱱ ᱟᱨ ᱠᱩᱡᱩ ᱠᱩᱡᱩ ᱞᱤᱧ ᱛᱩᱞ ᱟᱹᱜᱩᱭᱟ ᱱᱚᱰᱮ᱾ ᱢᱟᱱᱮ ᱱᱚᱜᱼᱚ ᱱᱟ ᱢᱤᱫᱴᱟᱝ ᱥᱤᱞᱟᱹᱭ ᱛᱮᱜᱮ ᱱᱟᱦᱟᱜ ᱤᱧ 4-5 ᱜᱷᱚᱱᱴᱟᱧ ᱞᱟᱜᱟᱣ ᱠᱟᱜᱼᱟ᱾ ᱥᱤᱞᱟᱹᱭ ᱛᱟᱞᱟᱝ ᱢᱮ᱾ ᱟᱢᱮᱢ ᱟᱹᱠᱷᱨᱤᱧ ᱛᱟᱞᱟᱝ᱾ ᱥᱮᱢ ᱦᱚᱨᱚᱜ ᱛᱟᱞᱟᱝᱟ ᱟᱢ᱾ ᱤᱧ ᱦᱚᱨᱚᱜ ᱛᱟᱞᱟᱝᱟ᱾ ᱚᱱᱠᱟ ᱰᱤᱡᱟᱭᱤᱱ ᱰᱤᱡᱟᱭᱤᱱ ᱧᱚᱜ ᱥᱤᱞᱟᱹᱭᱤᱧ ᱛᱟᱞᱟᱝ ᱢᱮ᱾ ᱯᱩᱭᱞᱩ ᱫᱚ ᱯᱞᱮᱱᱟᱜ ᱜᱮ ᱱᱟᱦᱟᱜ ᱤᱧ ᱥᱤᱞᱟᱹᱭᱮᱜᱼᱟ, ᱤᱱᱟᱹ ᱯᱚᱨᱮ ᱱᱟᱦᱟᱜ ᱰᱤᱡᱟᱭᱤᱱ ᱫᱚ ᱦᱤᱡᱩᱜᱼᱟ᱾ ᱦᱳᱭ᱾ ᱟᱡ ᱛᱮᱜᱮ ᱱᱟᱦᱟᱜ ᱦᱤᱡᱩᱜᱼᱟ᱾ ᱱᱚᱜᱼᱚ ᱱᱟ ᱠᱚ ᱡᱩᱫᱤ ᱵᱮᱥ ᱞᱮᱠᱟ ᱤᱧᱟᱹᱜ ᱦᱟᱛᱚ ᱯᱷᱩᱨᱛᱤᱭᱮᱱᱟ, ᱮᱱᱠᱷᱟᱱ ᱚᱴᱳᱢᱮᱴᱤᱠ ᱱᱟᱦᱟᱜ ᱰᱤᱡᱟᱭᱤᱱ ᱫᱚ ᱟᱫᱚ ᱤᱱᱟᱹ ᱯᱚᱨᱮ ᱱᱟᱦᱟᱜ ᱤᱧ ᱥᱤᱞᱟᱹᱭᱟ᱾ ᱱᱤᱛᱚᱜ ᱫᱚ ᱤᱱᱟᱹ ᱯᱞᱮᱱ᱾ ᱟᱨ ᱤᱧᱟᱹᱜ ᱱᱩᱴᱲᱤ ᱧᱮᱞ ᱯᱮ ᱪᱮᱫ ᱞᱮᱠᱟ ᱧᱮᱞᱚᱜ ᱠᱟᱱᱟ, ᱨᱚᱫ ᱪᱮᱫ ᱞᱮᱠᱟᱧ ᱨᱚᱫ ᱟᱠᱟᱫ᱾ ᱩᱵ ᱛᱤᱧ ᱫᱚ ᱠᱚᱢ ᱜᱮᱭᱟ, ᱯᱷᱟᱞᱠᱟ ᱯᱷᱩᱞᱠᱟᱹ ᱠᱟᱛᱮ ᱠᱟᱹᱴᱤᱡ ᱤᱧ ᱥᱮᱬᱟ ᱧᱚᱜ ᱟᱠᱟᱫ ᱛᱤᱧᱟᱹ᱾ ᱯᱷᱟᱞᱠᱟ ᱯᱷᱩᱞᱠᱟᱹ ᱠᱟᱛᱮ ᱠᱟᱹᱴᱤᱡ ᱤᱧ ᱥᱮᱬᱟ ᱧᱚᱜ ᱟᱠᱟᱫ ᱛᱤᱧᱟᱹ, ᱦᱳᱭ, ᱦᱮᱸ᱾ ᱩᱵ ᱠᱚᱫᱚ ᱥᱟᱨᱜᱟ ᱪᱩᱯᱤ ᱦᱚᱸ ᱢᱚᱴᱟ ᱫᱷᱟᱨᱟ ᱜᱮᱭᱟ᱾ ᱵᱚᱦᱚᱜ ᱩᱵ ᱱᱤᱱᱟᱹᱜ ᱛᱤᱧᱟ ᱱᱟᱦᱟᱜ, ᱱᱤᱱᱟᱹᱜ, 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 ᱡᱟᱫᱟ ᱫᱚ ᱵᱟᱹᱪᱩᱜ ᱟᱹᱱᱤᱡ᱾ ᱟᱯᱮ ᱯᱮ ᱵᱷᱟᱹᱵᱤᱭᱟ ᱥᱩᱞᱩᱡ ᱡᱚᱫᱚᱜ ᱠᱟᱱᱟ, ᱥᱩᱞᱩᱡ ᱠᱚᱫᱚ ᱵᱟᱝ, ᱚᱱᱮ ᱵᱟᱹᱪᱩᱜ ᱟᱹᱱᱤᱡ᱾ ᱱᱚᱰᱮ ᱪᱤᱞᱤ ᱥᱤᱠᱲᱤᱡ ᱮᱜᱮᱨ ᱠᱤᱫᱤᱧᱟ, ᱚᱱᱟ ᱠᱷᱟᱹᱛᱤᱨ ᱚᱠᱟ ᱵᱟᱨ ᱛᱮ ᱨᱚᱠᱚᱡ ᱛᱤᱨᱢᱤᱫ ᱟᱛᱤᱧ ᱜᱟᱹᱫᱩᱨᱚᱜ ᱠᱟᱱᱟ᱾ ᱱᱚᱝᱠᱟ, ᱢᱟᱱᱮ ᱜᱟᱹᱫᱩᱨ ᱢᱟ ᱵᱟᱭ ᱜᱟᱱᱚᱜᱼᱟ ᱥᱮ, ᱱᱚᱜᱼᱚ ᱱᱚᱝᱠᱟᱭᱮᱫ ᱤᱧ, ᱱᱚᱜᱼᱚ ᱱᱚᱝᱠᱟᱭᱮᱫ ᱤᱧ, ᱱᱚᱝᱠᱟᱭᱮᱫ ᱤᱧ ᱱᱚᱰᱮ᱾ ᱛᱚᱠᱟ᱾ ᱟᱨᱦᱚᱸ ᱥᱤᱠᱲᱤᱡ, ᱪᱮᱫ ᱮᱢ ᱢᱮᱱᱟ, ᱥᱤᱠᱲᱤᱡ ᱢᱟ ᱠᱷᱟᱹᱞᱤ ᱟᱠᱚ ᱜᱮ ᱜᱚᱴᱟ ᱜᱮ᱾ ᱟᱨ ᱱᱩᱜᱼᱩ ᱱᱩᱠᱩ ᱡᱚᱸᱫᱽᱨᱟ, ᱱᱩᱠᱩ, ᱩᱱᱠᱩ ᱯᱮ ᱧᱮᱞᱮᱫ ᱠᱚᱣᱟ? ᱵᱷᱟᱹᱜᱤ ᱠᱟᱱᱟ ᱵᱟᱯᱮ ᱧᱮᱞ ᱧᱟᱢ ᱟᱠᱟᱫ ᱠᱚᱣᱟ᱾ ᱫᱟᱜ ᱢᱟᱧ ᱯᱚᱪᱚᱨᱟᱱ ᱫᱚ, ᱥᱮ ᱥᱤᱢᱤᱡ ᱠᱟᱱᱟ? ᱩᱫᱽᱜᱟᱹᱣ ᱮᱱ ᱠᱷᱟᱱ ᱜᱮᱢ ᱪᱟᱵᱟᱭᱮᱱᱟ᱾